ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ ᱟᱨ ᱟᱯᱮ ᱯᱮ ᱧᱮᱞᱮᱫ ᱛᱟᱵᱚᱱᱟ ᱦᱟᱸᱥᱫᱟ ᱢᱤᱠᱥ ᱴᱤᱭᱩᱵ᱾ ᱜᱟᱛᱮ ᱠᱚ, ᱛᱮᱦᱮᱧᱟᱜ ᱴᱚᱯᱤᱠ ᱦᱩᱭᱩᱜ ᱠᱟᱱᱟ, ᱟᱵᱚ ᱡᱟᱦᱟᱱᱟᱜ ᱜᱮᱵᱚ ᱪᱤᱠᱟᱹᱭ, ᱤᱭᱩᱴᱩᱵᱽ ᱠᱷᱩᱞᱟᱹᱣ ᱠᱟᱛᱮ ᱵᱚ ᱪᱤᱠᱟᱹᱭᱟ᱾ ᱱᱤᱛᱚᱜ ᱢᱳᱵᱟᱭᱤᱞ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱱᱟᱦᱟᱜ, ᱱᱚᱜᱼᱚᱭ ᱤᱭᱩᱴᱩᱵᱽ ᱤᱧ ᱠᱷᱩᱞᱟᱹᱣᱮᱫᱼᱟ᱾ ᱤᱭᱩᱴᱩᱵᱽ ᱤᱧ ᱠᱷᱩᱞᱟᱹᱣ ᱠᱟᱜᱼᱟ᱾ ᱤᱭᱩᱴᱩᱵᱽ ᱠᱷᱩᱞᱟᱹᱣ ᱠᱟᱛᱮ ᱱᱚᱰᱮ ᱵᱚᱱ ᱧᱮᱞᱮᱫᱼᱟ ᱢᱤᱫᱴᱟᱝ ᱵᱞᱚᱜᱚᱨ ᱠᱟᱱᱟᱭ, ᱩᱱᱤ ᱫᱚ ᱦᱩᱭᱩᱜ ᱠᱟᱱᱟᱭ ᱡᱩᱱᱤᱭᱚᱨ ᱚᱱᱤᱞ ᱚᱯᱷᱤᱥᱤᱭᱟᱞ᱾ ᱚᱠᱚᱭ ᱱᱟᱦᱟᱜ? ᱟᱹᱞᱤᱧ ᱡᱚᱴᱟᱣ ᱠᱟᱱ ᱜᱮᱭᱟ ᱩᱱᱤ ᱫᱚ ᱠᱤ ᱡᱩᱱᱤᱭᱚᱨ ᱚᱱᱤᱞ ᱚᱯᱷᱤᱥᱤᱭᱟᱞ᱾ ᱡᱩᱱᱤᱭᱚᱨ ᱚᱱᱤᱞ ᱚᱯᱷᱤᱥᱤᱭᱟᱞ ᱤᱧ ᱥᱟᱨᱪ ᱠᱮᱫᱮᱭᱟ᱾ ᱡᱩᱱᱤᱭᱚᱨ ᱚᱱᱤᱞ ᱚᱯᱷᱤᱥᱤᱭᱟᱞ ᱤᱧ ᱥᱟᱨᱪ ᱠᱮᱫᱟ᱾ ᱡᱩᱱᱤᱭᱚᱨ ᱚᱱᱤᱞ ᱚᱯᱷᱤᱥᱤᱭᱟᱞ ᱥᱟᱨᱪ ᱠᱟᱛᱮ ᱱᱩᱭᱟᱜ ᱪᱮᱱᱮᱞ ᱵᱚ ᱪᱟᱞᱟᱜᱼᱟ᱾ ᱱᱩᱭ ᱪᱮᱱᱮᱞ ᱟᱜ ᱥᱟᱵᱥᱠᱨᱟᱭᱵᱟᱨ ᱦᱩᱭᱩᱜ ᱠᱟᱱᱟ ᱠᱚ ᱱᱤᱛ ᱦᱟᱹᱵᱤᱡ ᱛᱮ 12,300 ᱥᱟᱵᱥᱠᱨᱟᱭᱵᱟᱨ ᱛᱟᱭ᱾ ᱵᱷᱤᱰᱤᱭᱳ ᱛᱤᱱᱟᱹᱜ ᱟᱲᱟᱜ ᱟᱠᱟᱫ? 644ᱴᱤ ᱵᱷᱤᱰᱤᱭᱳ ᱟᱲᱟᱜ ᱟᱠᱟᱫ᱾ ᱛᱚ ᱱᱩᱭᱟᱜ ᱵᱷᱤᱰᱤᱭᱳ ᱵᱚ ᱧᱮᱞᱟ, ᱵᱷᱤᱭᱩ ᱪᱮᱫ ᱞᱮᱠᱟ ᱪᱟᱞᱟᱜ ᱠᱟᱱᱟ᱾ ᱱᱩᱭᱟᱜ ᱵᱷᱤᱰᱤᱭᱳ ᱪᱟᱞᱟᱜ ᱠᱟᱱᱟ 398, 126, 251᱾ ᱢᱤᱫᱴᱟᱝ ᱵᱷᱤᱰᱤᱭᱳ ᱨᱮᱱᱟᱜ ᱦᱚᱞᱟ ᱢᱟᱦᱫᱮᱨ ᱟᱲᱟᱜ ᱟᱠᱟᱫ, ᱵᱷᱟᱭᱨᱟᱞ ᱟᱠᱟᱱ ᱛᱟᱭᱟ ᱦᱚᱨᱤᱥᱚᱨ, 2600 ᱵᱷᱤᱭᱩ ᱪᱟᱞᱟᱣ ᱟᱠᱟᱱ ᱛᱟᱭᱟ᱾ ᱛᱚ ᱚᱱᱟ ᱯᱚᱨᱮ 290, 174᱾ ᱱᱚᱰᱮ ᱱᱟᱜ ᱠᱚᱱᱴᱮᱱᱴ ᱱᱟᱥᱮᱱᱟᱜ ᱪᱮᱧᱡᱽ ᱧᱚᱜ ᱟᱠᱟᱫ, 1.7 ᱣᱟᱭᱤᱞᱰ ᱟᱴᱟᱠ ᱴᱟᱭᱜᱚᱨ ᱮᱢ ᱟᱠᱟᱫ᱾ ᱛᱟᱨᱯᱚᱨᱮ ᱡᱚᱛᱚ 51, 200᱾ ᱱᱩᱭ ᱢᱟ ᱩᱱᱟᱹᱝ ᱛᱟᱭᱟ ᱠᱚ ᱥᱟᱵᱥᱠᱨᱟᱭᱵᱟᱨ, ᱵᱷᱤᱭᱩ ᱪᱮᱫ ᱞᱮᱠᱟ ᱩᱱᱟᱹᱝ ᱠᱚᱢ ᱦᱤᱡᱩᱜ ᱠᱟᱱ ᱛᱟᱭᱟ, ᱵᱟᱲᱟᱭ ᱟᱠᱟᱫ ᱛᱟᱵᱚᱱᱟ ᱵᱚᱭᱦᱟ ᱠᱚ? ᱛᱚ ᱱᱩᱭᱟᱜ ᱯᱨᱚᱵᱞᱮᱢ ᱦᱩᱭᱩᱜ ᱠᱟᱱᱟ, ᱢᱳᱥᱴ ᱯᱚᱯᱩᱞᱟᱨ ᱵᱷᱤᱰᱤᱭᱳ ᱢᱟᱲᱟᱝ ᱵᱚ ᱪᱟᱞᱟᱜᱼᱟ᱾ ᱢᱳᱥᱴ ᱯᱚᱯᱩᱞᱟᱨ ᱵᱷᱤᱰᱤᱭᱳ ᱵᱚ ᱧᱮᱞ ᱛᱟᱭᱟ, 12,300 ᱥᱟᱵᱥᱠᱨᱟᱭᱵᱟᱨ, ᱢᱟᱛᱨᱚ 12,000 ᱵᱷᱤᱭᱩ ᱪᱟᱞᱟᱣ ᱟᱠᱟᱱ ᱛᱟᱭᱟ, ᱚᱱᱟ ᱦᱚᱸ 12/5/2022᱾ ᱛᱚ 12,000 ᱵᱷᱤᱭᱩ ᱪᱟᱞᱟᱣ ᱟᱠᱟᱱ ᱛᱟᱭᱟ, ᱛᱚ ᱱᱩᱭᱟᱜ ᱪᱮᱱᱮᱞ ᱦᱤᱥᱟᱹᱵ ᱛᱮ ᱠᱷᱟᱱ ᱫᱚ 1 ᱞᱟᱠᱷ ᱮᱵᱚᱵ ᱨᱮ ᱪᱟᱞᱟᱜ ᱠᱟᱛᱷᱟ ᱵᱷᱤᱭᱩ᱾ ᱚᱱᱟ ᱫᱚ ᱢᱮᱛᱟᱜᱼᱟ ᱵᱷᱟᱭᱨᱟᱞ ᱵᱷᱤᱰᱤᱭᱳ᱾ ᱵᱷᱟᱭᱨᱟᱞ ᱵᱷᱤᱰᱤᱭᱳ ᱚᱠᱟ ᱵᱚ ᱢᱮᱛᱟᱜ ᱠᱟᱱᱟ, ᱚᱠᱟ ᱥᱟᱵᱥᱠᱨᱟᱭᱵᱟᱨ ᱠᱷᱚᱱ ᱚᱫᱷᱤᱠᱚ ᱵᱷᱤᱭᱩ ᱪᱟᱞᱟᱜᱼᱟ, ᱚᱱᱟ ᱫᱚ ᱢᱮᱛᱟᱜ ᱠᱟᱱᱟ ᱟᱵᱚᱣᱟᱜ ᱪᱮᱱᱮᱞ ᱨᱮ ᱚᱱᱟ ᱫᱚ ᱢᱤᱫᱴᱟᱝ ᱵᱷᱟᱭᱨᱟᱞ ᱴᱚᱯᱤᱠ, ᱵᱷᱟᱭᱨᱟᱞ ᱵᱷᱤᱰᱤᱭᱳ ᱠᱟᱱᱟ ᱢᱮᱱᱛᱮ᱾ ᱛᱚ ᱱᱩᱭᱟᱜ ᱢᱳᱥᱴ ᱯᱚᱯᱩᱞᱟᱨ ᱵᱷᱤᱰᱤᱭᱳ ᱵᱚᱱ ᱧᱮᱞ ᱠᱟᱛᱮ 12 ᱢᱮᱲᱟ ᱦᱚᱨᱤᱥᱚᱨ ᱟᱠᱟᱫᱼᱟ᱾ ᱥᱚᱨᱴ ᱵᱷᱤᱰᱤᱭᱳ ᱛᱮᱵᱚ ᱪᱟᱞᱟᱜᱼᱟ᱾ ᱥᱚᱨᱴ ᱵᱷᱤᱰᱤᱭᱳ ᱨᱮᱧ ᱠᱞᱤᱠ ᱠᱮᱭᱟ᱾ ᱥᱚᱨᱴ ᱵᱷᱤᱰᱤᱭᱳ ᱨᱮ ᱠᱞᱤᱠ ᱠᱟᱛᱮ ᱯᱚᱯᱩᱞᱟᱨ ᱵᱷᱤᱰᱤᱭᱳ ᱛᱮᱵᱚ ᱪᱟᱞᱟᱣᱮᱱᱟ᱾ ᱯᱚᱯᱩᱞᱟᱨ ᱵᱷᱤᱰᱤᱭᱳ ᱨᱮ ᱪᱟᱞᱟᱣ ᱠᱟᱛᱮ ᱱᱚᱣᱟ ᱯᱮ ᱧᱮᱞ ᱫᱟᱲᱮᱭᱟᱜ ᱠᱟᱱᱟ 7.1 ᱞᱟᱠᱷ, 5.6 ᱞᱟᱠᱷ, 3.2 ᱞᱟᱠᱷ᱾ ᱛᱟᱨ ᱢᱟᱱᱮ ᱱᱚᱣᱟ ᱠᱚᱫᱚ ᱟᱡᱟᱜ ᱪᱮᱱᱮᱞ ᱨᱮᱫᱚ ᱵᱷᱟᱭᱨᱟᱞ ᱵᱷᱤᱰᱤᱭᱳ ᱠᱟᱱᱟ᱾ ᱱᱩᱭ ᱫᱚ ᱥᱚᱨᱴ ᱵᱷᱤᱰᱤᱭᱳ ᱛᱮᱜᱮ ᱵᱷᱟᱭᱨᱟᱞ ᱟᱠᱟᱱᱟ, ᱡᱮᱦᱮᱛᱩ ᱞᱟᱠᱷ ᱞᱟᱠᱷ ᱪᱮᱛᱟᱱ ᱨᱮ ᱵᱷᱤᱭᱩ ᱪᱟᱞᱟᱣ ᱟᱠᱟᱱ ᱛᱟᱭᱟ, ᱡᱟᱹᱥᱛᱤ ᱥᱟᱵᱥᱠᱨᱟᱭᱵᱟᱨ ᱫᱚ ᱚᱸᱰᱮ ᱠᱷᱚᱱ ᱠᱚ ᱦᱮᱡ ᱟᱠᱟᱱᱟ᱾ ᱵᱚᱭᱦᱟ ᱠᱚ, ᱛᱚ ᱟᱯᱮ ᱦᱚᱸ ᱡᱩᱫᱤ ᱥᱚᱨᱴ ᱵᱷᱤᱰᱤᱭᱳ ᱯᱮ ᱟᱲᱟᱜᱮᱫ ᱛᱟᱵᱚᱱᱟ, ᱡᱩᱫᱤ ᱞᱚᱝ ᱪᱮᱱᱮᱞ ᱵᱷᱟᱹᱵᱤᱭᱮᱫ ᱯᱮ ᱡᱮ ᱞᱚᱝ ᱠᱚᱱᱴᱮᱱᱴ ᱞᱮ ᱛᱮᱭᱟᱨᱟ, ᱠᱤ ᱥᱚᱨᱴ ᱠᱚᱱᱴᱮᱱᱴ ᱠᱷᱟᱱ ᱪᱚᱞᱚ ᱴᱷᱤᱠ ᱜᱮᱭᱟ, ᱪᱮᱫ ᱦᱚᱸ ᱚᱥᱩᱵᱤᱫᱷᱟ ᱵᱟᱝ ᱠᱟᱱᱟ᱾ ᱞᱚᱝ ᱞᱟᱹᱜᱤᱫ ᱫᱚ ᱪᱮᱫ ᱦᱚᱸ ᱚᱥᱩᱵᱤᱫᱷᱟ ᱵᱟᱝ, ᱢᱟᱱᱮ ᱥᱚᱨᱤ, ᱥᱚᱨᱴ ᱞᱟᱹᱜᱤᱫ ᱫᱚ ᱪᱮᱫ ᱦᱚᱸ ᱚᱥᱩᱵᱤᱫᱷᱟ ᱵᱟᱝ ᱠᱟᱱᱟ, ᱡᱮᱛᱠᱤ ᱥᱚᱨᱴ ᱯᱮ ᱯᱚᱠᱟ ᱫᱟᱲᱮᱭᱟᱜᱼᱟ, ᱯᱚᱠᱟ ᱛᱟᱢ᱾ ᱡᱩᱫᱤ ᱞᱚᱝ ᱞᱟᱹᱜᱤᱫ ᱠᱷᱟᱱ ᱫᱚ, ᱡᱩᱫᱤ ᱱᱩᱭ ᱡᱩᱱᱤᱭᱚᱨ ᱚᱱᱤᱞ ᱚᱯᱷᱤᱥᱤᱭᱟᱞ ᱱᱤᱛᱚᱜ ᱥᱟᱵᱥᱠᱨᱟᱭᱵᱟᱨ ᱢᱟ ᱜᱮᱭᱟᱱ ᱠᱟᱱᱟ, ᱛᱚ ᱱᱤᱛᱚᱜ ᱞᱚᱝ ᱪᱮᱛᱟᱱ ᱨᱮ ᱠᱟᱹᱢᱤ ᱠᱚ ᱵᱮᱥᱚᱜ ᱠᱟᱱᱟ᱾ ᱛᱚ ᱟᱵᱚ ᱵᱚᱱ ᱞᱟᱹᱭᱮᱜᱼᱟ, ᱱᱚᱣᱟ ᱵᱷᱤᱰᱤᱭᱳ ᱠᱷᱚᱱ ᱫᱚ ᱥᱚᱨᱴ ᱵᱷᱤᱰᱤᱭᱳ ᱵᱷᱟᱭᱨᱟᱞᱚᱜ ᱠᱟᱱᱟ, ᱢᱟᱱᱮ ᱫᱚ ᱟᱹᱵᱤᱱᱟᱜ ᱫᱚ ᱱᱤᱛᱚᱜ ᱫᱚ ᱥᱚᱨᱴ ᱪᱮᱱᱮᱞ ᱦᱤᱥᱟᱹᱵ ᱛᱮᱜᱮ ᱱᱟᱜ ᱤᱭᱩᱴᱩᱵᱽ ᱟᱞᱜᱚᱨᱤᱫᱚᱢ ᱫᱚᱭ ᱵᱩᱡᱷᱟᱹᱣ ᱟᱠᱟᱫ ᱛᱟᱵᱮᱱᱟ, ᱵᱟᱛᱟᱣ ᱟᱠᱟᱫ ᱛᱟᱵᱮᱱᱟ᱾ ᱛᱚ ᱟᱹᱵᱤᱱ ᱫᱚ ᱱᱤᱛᱚᱜ ᱫᱚ, ᱟᱹᱵᱤᱱ ᱫᱚ ᱵᱟᱹᱞᱤᱧ ᱫᱩᱥᱤᱭᱮᱫ ᱵᱮᱱᱟ, ᱟᱹᱵᱤᱱ ᱫᱚ ᱵᱟᱹᱞᱤᱧ ᱢᱮᱱᱮᱫᱼᱟ, ᱱᱤᱛᱚᱜ ᱫᱚ ᱱᱚᱣᱟ ᱪᱮᱱᱮᱞ ᱞᱟᱹᱜᱤᱫ ᱫᱚ ᱱᱚᱣᱟ ᱠᱟᱹᱢᱤ ᱦᱩᱭᱩᱜᱼᱟ ᱡᱮ ᱞᱚᱝ ᱵᱷᱤᱰᱤᱭᱳ ᱫᱚ, ᱟᱫᱚ ᱥᱚᱨᱴ ᱵᱷᱤᱰᱤᱭᱳ ᱫᱚ ᱯᱚᱠᱟ ᱫᱚ ᱫᱚᱨᱠᱟᱨ ᱵᱟᱭ ᱯᱚᱠᱟ, ᱱᱤᱛᱚᱜ ᱞᱚᱝ ᱵᱷᱤᱰᱤᱭᱳ ᱜᱮ ᱯᱚᱠᱟ ᱫᱚᱨᱠᱟᱨᱚᱜᱼᱟ᱾ ᱳᱠᱮ, ᱛᱚ ᱟᱨ ᱢᱤᱫᱴᱟᱝ ᱪᱮᱱᱮᱞ ᱵᱚᱱ ᱧᱮᱞᱟ ᱱᱚᱝᱠᱟ ᱜᱮ, ᱟᱨ ᱢᱤᱫᱴᱟᱝ ᱱᱚᱰᱮ ᱱᱟᱜ ᱵᱚᱱ ᱧᱮᱞ ᱫᱟᱲᱮᱭᱟᱜ ᱠᱟᱱᱟ ᱡᱮᱠᱮ ᱥᱚᱨᱮᱱ ᱵᱞᱚᱜ, ᱡᱮᱠᱮ ᱥᱚᱨᱮᱱ ᱵᱞᱚᱜ᱾ ᱱᱩᱭᱟᱜ ᱪᱮᱱᱮᱞ ᱦᱚᱸ ᱜᱚᱝᱠᱮ ᱚᱱᱠᱟ ᱟᱠᱟᱱ ᱛᱟᱵᱚᱱᱟ᱾ ᱱᱚᱣᱟ ᱧᱮᱞ ᱛᱟᱵᱮᱱ, ᱡᱮᱠᱮ ᱥᱚᱨᱮᱱ ᱵᱞᱚᱜ ᱤᱧ ᱠᱞᱤᱠ ᱠᱮᱫ, ᱡᱮᱠᱮ ᱥᱚᱨᱮᱱ ᱵᱞᱚᱜ ᱨᱮᱧ ᱠᱞᱤᱠ ᱠᱮᱫ ᱛᱮ ᱵᱷᱤᱰᱤᱭᱳ ᱥᱮᱠᱥᱚᱱ ᱨᱤᱧ ᱪᱟᱞᱟᱣᱮᱱᱟ᱾ ᱞᱟᱴᱮᱥᱴ ᱵᱷᱤᱰᱤᱭᱳ 28/6/16/58,307, ᱥᱟᱵᱥᱠᱨᱟᱭᱵᱟᱨ ᱛᱤᱱᱟᱹᱜ ᱛᱟᱭᱟ ᱠᱚ? 2085᱾ ᱵᱷᱤᱰᱤᱭᱳ ᱯᱚᱠᱟ ᱠᱟᱜ 124ᱴᱤ ᱵᱷᱤᱰᱤᱭᱳ᱾ ᱚᱱᱟ ᱥᱚᱨᱴ ᱵᱷᱤᱰᱤᱭᱳ ᱨᱮᱵᱚ ᱪᱟᱞᱟᱜᱼᱟ᱾ ᱥᱚᱨᱴ ᱵᱷᱤᱰᱤᱭᱳ ᱪᱮᱫ ᱞᱮᱠᱟ ᱯᱚᱯᱩᱞᱟᱨ ᱵᱷᱤᱰᱤᱭᱳ ᱵᱚ ᱪᱟᱞᱟᱣᱮᱱᱟ, 2.5 ᱞᱟᱠᱷ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, 2.5 ᱞᱟᱠᱷ ᱦᱮᱡ ᱮᱱ ᱛᱟᱭᱟ᱾ ᱛᱟᱨ ᱢᱟᱱᱮ ᱡᱮᱛᱠᱤ ᱥᱟᱵᱥᱠᱨᱟᱭᱵᱟᱨ ᱦᱮᱡ ᱟᱠᱟᱱᱟ ᱠᱚ, ᱥᱚᱨᱴ ᱠᱷᱚᱱ ᱠᱚ ᱦᱮᱡ ᱟᱠᱟᱱᱟ᱾ ᱟᱯᱮ ᱡᱩᱫᱤ ᱱᱚᱝᱠᱟ ᱯᱮ ᱵᱷᱩᱞᱮᱜᱼᱟ, ᱥᱚᱨᱴ ᱵᱷᱤᱰᱤᱭᱳ ᱯᱚᱠᱟ ᱵᱟᱹᱜᱤ ᱯᱮ᱾ ᱡᱩᱫᱤ ᱥᱚᱨᱴ ᱪᱮᱱᱮᱞ ᱠᱟᱱ ᱛᱟᱯᱮ ᱢᱮᱱᱛᱮ, ᱠᱷᱟᱹᱞᱤ ᱥᱚᱨᱴ ᱜᱮ ᱯᱮ ᱟᱲᱟᱜᱟ, ᱥᱚᱨᱴ ᱯᱮ ᱵᱷᱟᱹᱵᱤᱭᱮᱫ ᱠᱷᱟᱱ ᱫᱚ ᱥᱚᱨᱴ ᱜᱮ ᱟᱲᱟᱜ ᱛᱟᱵᱚᱱ ᱯᱮ, ᱞᱚᱝ ᱟᱞᱚ ᱯᱮ ᱟᱲᱟᱜᱟ᱾ ᱡᱩᱫᱤ ᱯᱮ ᱵᱷᱟᱹᱵᱤᱭᱮᱫᱼᱟ ᱞᱚᱝ ᱠᱨᱤᱭᱮᱴᱚᱨ ᱠᱟᱱᱟ ᱯᱮ, ᱛᱟᱦᱚᱞᱮ ᱞᱚᱝ ᱜᱮ ᱟᱲᱟᱜ ᱛᱟᱵᱚᱱ ᱯᱮ, ᱥᱚᱨᱴᱥ ᱟᱞᱚ ᱵᱚᱱᱫ ᱛᱟᱵᱚᱱ ᱯᱮ᱾ ᱟᱨ ᱠᱤᱪᱷᱩ ᱜᱟᱱ ᱦᱚᱲ ᱠᱚ ᱢᱮᱱᱟ, ᱢᱟᱲᱟᱝ ᱥᱚᱨᱴᱥ ᱢᱟᱲᱟᱝ ᱯᱚᱠᱟᱣᱟ, ᱥᱟᱵᱥᱠᱨᱟᱭᱵᱟᱨ ᱢᱟᱲᱟᱝ ᱜᱮᱱ ᱠᱚ, ᱛᱟᱨᱯᱚᱨᱮ ᱵᱷᱤᱰᱤᱭᱳᱧ ᱯᱚᱠᱟᱣᱟ, ᱮᱱᱠᱷᱟᱱ ᱵᱷᱟᱭᱨᱟᱞᱚᱜ ᱛᱤᱧᱟ᱾ ᱵᱟᱝ ᱦᱩᱭᱩᱜᱼᱟ ᱵᱚᱭᱦᱟ ᱠᱚ, ᱧᱮᱞ ᱛᱟᱵᱚᱱ ᱯᱮ, ᱟᱹᱰᱤ ᱜᱟᱱ ᱵᱷᱤᱰᱤᱭᱳ ᱪᱮᱱᱮᱞ ᱠᱚᱦᱚᱸ ᱯᱮ ᱵᱟᱲᱟᱭ ᱟᱠᱟᱫ ᱜᱮ ᱛᱟᱵᱚᱱᱟ, ᱵᱟᱝ ᱦᱩᱭᱩᱜ ᱠᱟᱱᱟ ᱱᱚᱝᱠᱟ ᱜᱮ᱾ ᱟᱨ ᱢᱤᱫᱴᱮᱱ ᱞᱟᱥᱴ ᱪᱮᱱᱮᱞ, ᱱᱚᱣᱟ ᱫᱚ ᱦᱩᱭᱩᱜ ᱠᱟᱱᱟ ᱢᱟᱨᱰᱤ ᱥᱟᱫᱚᱢ ᱚᱯᱷᱤᱥᱤᱭᱟᱞ, ᱳᱠᱮ, MARNDI, Mardi ᱥᱟᱫᱚᱢ ᱚᱯᱷᱤᱥᱤᱭᱟᱞ᱾ ᱠᱞᱤᱠ ᱠᱮᱜᱼᱟᱹᱧ, ᱱᱩᱭᱟᱜ ᱪᱮᱱᱮᱞ ᱨᱮᱵᱚ ᱧᱮᱞᱟ, ᱳᱠᱮ, ᱱᱩᱭᱟᱜ ᱪᱮᱱᱮᱞ ᱨᱮᱵᱚ ᱧᱮᱞᱟ, ᱞᱟᱴᱮᱥᱴ ᱵᱷᱤᱰᱤᱭᱳ ᱦᱮᱡ ᱟᱠᱟᱱᱟ, ᱦᱟᱹᱛᱤ ᱢᱟᱸᱰᱟ ᱰᱷᱟᱵᱩᱞ ᱛᱟᱢᱥᱟ 2024, 202, 264, 312᱾ ᱛᱚ ᱱᱩᱭ ᱞᱟᱹᱜᱤᱫ ᱫᱚ ᱴᱷᱤᱠ ᱠᱟᱱ ᱜᱮᱭᱟ᱾ ᱪᱮᱫᱟᱜ? 202, 263 ᱥᱟᱵᱥᱠᱨᱟᱭᱵᱟᱨ ᱠᱚ ᱦᱩᱭᱩᱜ ᱠᱟᱱ ᱛᱟᱭᱟ, 285 ᱵᱷᱤᱭᱩ ᱛᱟᱭ, ᱥᱚᱨᱤ, 285 ᱥᱟᱵᱥᱠᱨᱟᱭᱵᱟᱨ ᱛᱟᱭ᱾ ᱛᱚ ᱱᱩᱭ ᱞᱟᱹᱜᱤᱫ ᱫᱚ ᱴᱷᱤᱠᱚᱜ ᱠᱟᱱ ᱛᱟᱭᱟ, ᱟᱡᱟᱜ ᱢᱚᱴᱟᱢᱩᱴᱤ ᱵᱷᱤᱭᱩ ᱛᱤᱭᱳᱜᱮᱫ ᱠᱚ ᱛᱟᱭ ᱜᱮᱭᱟ, ᱡᱮᱦᱮᱛᱩ 285 ᱥᱟᱵᱥᱠᱨᱟᱭᱵᱟᱨ ᱠᱟᱱ ᱛᱟᱭᱟ᱾ ᱥᱚᱨᱴ ᱵᱷᱤᱰᱤᱭᱳ ᱵᱚᱱ ᱧᱮᱞ ᱛᱟᱭᱟ, ᱥᱚᱨᱴ ᱵᱷᱤᱰᱤᱭᱳ ᱨᱮ, ᱥᱚᱨᱴ ᱞᱟᱴᱮᱥᱴ ᱵᱷᱤᱰᱤᱭᱳ ᱢᱟ 23 ᱵᱷᱤᱭᱩ ᱪᱟᱞᱟᱣ ᱠᱟᱱᱟ, ᱪᱚᱞᱚ ᱴᱷᱤᱠ ᱜᱮᱭᱟ, ᱯᱚᱯᱩᱞᱟᱨ ᱵᱷᱤᱰᱤᱭᱳ ᱛᱮᱵᱚ ᱪᱟᱞᱟᱜᱼᱟ᱾ ᱯᱚᱯᱩᱞᱟᱨ ᱫᱚ ᱪᱟᱵᱟ, ᱢᱟᱛᱨᱚ 285 ᱥᱟᱵᱥᱠᱨᱟᱭᱵᱟᱨ ᱨᱮ 1400 ᱵᱷᱤᱭᱩ ᱪᱟᱞᱟᱣ ᱟᱠᱟᱱ ᱛᱟᱭᱟ᱾ ᱛᱚ ᱱᱩᱭ ᱞᱟᱹᱜᱤᱫ ᱦᱚᱸ ᱢᱤᱫᱴᱟᱝ ᱢᱮᱥᱮᱡᱽ ᱵᱚ ᱮᱢᱟ ᱡᱮ ᱜᱚᱝᱠᱮ, ᱡᱩᱫᱤ ᱟᱹᱵᱤᱱ ᱞᱚᱝ ᱠᱨᱤᱭᱮᱴᱚᱨ ᱦᱤᱥᱟᱹᱵ ᱛᱮᱵᱤᱱ ᱵᱷᱟᱹᱵᱤᱭᱮᱫᱼᱟ, ᱛᱟᱦᱚᱞᱮ ᱞᱚᱝ ᱵᱷᱤᱰᱤᱭᱳ ᱯᱚᱠᱟ ᱵᱤᱱ, ᱥᱚᱨᱴ ᱵᱷᱤᱰᱤᱭᱳ ᱯᱚᱠᱟ ᱫᱚ ᱯᱚᱠᱟ ᱵᱤᱱ, ᱪᱮᱫ ᱞᱮᱠᱟ ᱵᱤᱱ ᱵᱟᱨᱭᱟ ᱠᱚᱢᱯᱳᱡᱽ ᱠᱟᱛᱮ ᱵᱤᱱ ᱯᱚᱠᱟᱣᱟ, ᱪᱮᱫ ᱞᱮᱠᱟ ᱞᱚᱝ ᱦᱚᱸᱵᱤᱱ ᱯᱚᱠᱟᱣᱟ, ᱥᱚᱨᱴ ᱦᱚᱸᱵᱤᱱ ᱯᱚᱠᱟᱣᱟ, ᱞᱚᱝ ᱦᱚᱸᱵᱤᱱ ᱯᱚᱠᱟᱣᱟ, ᱥᱚᱨᱴ ᱦᱚᱸ᱾ ᱟᱫᱟᱨ ᱪᱮᱛᱟᱱ ᱠᱚ ᱪᱮᱫ ᱠᱚ ᱪᱤᱠᱟᱹᱭᱮᱫᱼᱟ, ᱩᱱᱠᱩ ᱫᱚ ᱞᱚᱝ ᱥᱚᱨᱴ ᱠᱚ ᱯᱚᱠᱟᱭᱟ ᱢᱟᱲᱟᱝ, ᱥᱟᱵᱥᱠᱨᱟᱭᱵᱟᱨ ᱢᱟᱲᱟᱝ ᱵᱚ ᱜᱮᱱ ᱠᱚᱣᱟ, ᱥᱟᱵᱥᱠᱨᱟᱭᱵᱟᱨ ᱢᱟᱲᱟᱝ ᱠᱚ ᱜᱮᱱ ᱞᱮᱱᱠᱷᱟᱱ ᱚᱱᱟ ᱛᱮᱜᱮ ᱵᱷᱤᱰᱤᱭᱳ ᱵᱷᱟᱭᱨᱟᱞᱚᱜᱼᱟ, ᱞᱚᱝ ᱵᱷᱤᱰᱤᱭᱳ ᱵᱟᱝ ᱪᱟᱞᱟᱜ ᱠᱟᱱᱟ᱾ ᱛᱚ ᱛᱮᱦᱮᱧᱟᱜ ᱢᱮᱥᱮᱡᱽ ᱫᱚ ᱱᱤᱱᱟᱹᱝ ᱜᱮ ᱛᱟᱦᱮᱸ ᱠᱟᱱᱟ᱾ ᱛᱚ ᱵᱚᱭᱦᱟ ᱠᱚ, ᱡᱩᱫᱤ ᱚᱠᱚᱭ ᱠᱚᱣᱟᱜ ᱪᱮᱱᱮᱞ ᱱᱚᱜᱼᱚᱭ ᱱᱟᱦᱟᱜ ᱨᱤᱵᱷᱤᱭᱩ ᱟᱠᱟᱫ ᱛᱟᱵᱚᱱᱟ, ᱚᱠᱚᱭ ᱚᱠᱟ ᱠᱷᱚᱱ ᱱᱟᱜ ᱯᱮ ᱧᱮᱞᱮᱫ ᱛᱟᱵᱚᱱᱟ, ᱡᱩᱫᱤ ᱦᱚᱸ ᱢᱟᱱᱮ ᱟᱹᱲᱤᱥ ᱟᱞᱚ ᱵᱚᱱ ᱧᱮᱞᱟ, ᱟᱹᱲᱤᱥ ᱟᱞᱚ ᱵᱷᱟᱹᱵᱤ ᱢᱟ᱾ ᱛᱚ ᱱᱚᱣᱟ ᱡᱟᱦᱟᱸ ᱮᱠᱥᱯᱤᱨᱤᱭᱮᱱᱥ ᱵᱷᱤᱛᱨᱤᱧ ᱵᱟᱲᱟᱭ ᱟᱠᱟᱫᱼᱟ, ᱛᱚ ᱱᱚᱝᱠᱟ ᱫᱚ ᱟᱞᱚ ᱵᱷᱩᱞ ᱛᱟᱵᱚᱱᱟ᱾ ᱚᱱᱟᱜᱮ ᱢᱤᱫᱴᱟᱝ ᱛᱮᱦᱮᱧ ᱞᱟᱹᱜᱤᱫ ᱫᱚ ᱵᱷᱤᱰᱤᱭᱳ ᱛᱟᱦᱮᱸ ᱠᱟᱱᱟ᱾ ᱢᱟ ᱮᱱᱠᱷᱟᱱ ᱛᱮᱦᱮᱧ ᱞᱟᱹᱜᱤᱫ ᱫᱚ ᱤᱱᱟᱹᱜᱮ, ᱡᱚᱦᱟᱨ᱾ ᱚᱠᱚᱭ ᱚᱠᱟ ᱠᱷᱚᱱ ᱯᱮ ᱧᱮᱞᱮᱫ ᱛᱟᱵᱚᱱᱟ, ᱠᱷᱟᱹᱞᱤ ᱠᱚᱢᱮᱱᱴ ᱧᱚᱜ ᱠᱟᱜ ᱛᱟᱵᱚᱱ ᱯᱮ᱾ ᱢᱟ ᱮᱱᱠᱷᱟᱱ᱾